ᱠᱟᱛᱮ ᱟᱹᱰᱤ ᱜᱮ ᱵᱟᱨ ᱴᱨᱤᱯ ᱜᱟᱱ ᱠᱚ ᱜᱤᱰᱤ ᱛᱩᱢᱵᱩᱨᱩᱢ ᱠᱚ ᱢᱮᱱᱟ, ᱦᱚᱸ, ᱠᱟᱹᱢᱤ ᱠᱮᱜᱼᱟ ᱞᱮ᱾ ᱜᱷᱟᱱᱮ ᱜᱮᱠᱚ ᱮᱲᱮ ᱟᱠᱟᱫ ᱞᱮᱭᱟ, ᱵᱟᱠᱚ ᱥᱟᱯᱳᱨᱴᱮᱫ ᱞᱮᱭᱟ, ᱡᱟᱦᱟᱸ ᱯᱷᱚᱲᱚ ᱨᱮ ᱟᱫᱚ ᱟᱞᱮ ᱞᱮ ᱨᱟᱹᱜᱤ ᱪᱟᱵᱟ ᱟᱠᱟᱱᱟ᱾ ᱱᱤᱛᱚᱜ ᱫᱚ ᱱᱟᱹᱞᱦᱟᱹ ᱯᱚᱞᱚ ᱞᱮ ᱨᱟᱹᱯᱩᱫᱟ, ᱚᱸᱰᱮ ᱞᱮ ᱫᱩᱲᱩᱵᱼᱟ᱾ ᱡᱩᱫᱤ ᱥᱚᱨᱠᱟᱨ ᱢᱤᱫ ᱫᱤᱱ ᱵᱷᱤᱛᱨᱤ ᱵᱟᱭ ᱟᱸᱡᱚᱢᱟ, ᱵᱟᱨᱥᱤᱧ ᱵᱷᱤᱛᱨᱤ ᱵᱟᱭ ᱟᱸᱡᱚᱢ ᱛᱟᱞᱮᱭᱟ, ᱧᱮᱞ ᱤᱫᱤ ᱢᱟ, ᱱᱚᱰᱮ ᱦᱮᱡ ᱠᱟᱛᱮ ᱜᱮ ᱛᱚᱫᱚᱱᱛᱚ ᱵᱷᱮᱡᱟ ᱠᱚᱢᱟ ᱟᱡ ᱨᱮᱱ ᱠᱚᱨᱢᱚᱪᱟᱨᱤ, ᱟᱨ ᱵᱟᱝᱠᱷᱟᱱ ᱫᱚ ᱟᱹᱰᱤ ᱢᱩᱥᱠᱤᱞ ᱠᱟᱛᱷᱟ ᱦᱩᱭᱩᱜᱼᱟ᱾ ᱟᱞᱮ ᱫᱚ ᱢᱚᱱᱮ ᱩᱨᱤᱡ ᱟᱠᱟᱫ ᱞᱮ, ᱟᱫᱚ ᱜᱤᱫᱽᱨᱟᱹ ᱯᱤᱫᱽᱨᱟᱹ ᱞᱮ ᱩᱰᱩᱠᱚᱜᱼᱟ, ᱚᱸᱰᱮ ᱫᱟᱠᱟ ᱩᱛᱩ ᱞᱮ ᱪᱚᱸᱫᱟ, ᱚᱸᱰᱮ ᱜᱮ ᱦᱟᱸᱜ ᱞᱮ ᱤᱭᱟᱹ, ᱟᱞᱮ ᱫᱚ ᱡᱮᱛᱮ ᱞᱮ ᱜᱩᱡᱩᱜ ᱠᱟᱱᱟ, ᱟᱞᱮ ᱢᱟ ᱨᱩᱣᱟᱹ ᱦᱟᱹᱥᱩ ᱵᱟᱞᱮ ᱩᱰᱩᱠ ᱫᱟᱲᱮᱭᱟᱜ ᱠᱟᱱᱟ ᱥᱮ, ᱦᱚᱨ ᱟᱹᱰᱤ ᱜᱟᱱ ᱠᱷᱟᱨᱟᱯ᱾ ᱛᱤᱱᱟᱹᱜ ᱠᱤᱞᱳᱢᱤᱴᱟᱨ ᱜᱟᱱ ᱱᱚᱝᱠᱟ ᱠᱷᱟᱨᱟᱯ ᱟᱠᱟᱱᱟ? ᱯᱟᱠᱟᱯᱟᱠᱤ ᱦᱩᱭᱩᱜᱼᱟ, ᱱᱚᱣᱟ ᱫᱚ 2 ᱠᱤᱞᱳᱢᱤᱴᱟᱨ ᱫᱚ ᱱᱤᱦᱟᱹᱛᱤ᱾ ᱟᱨ ᱡᱟᱹᱯᱩᱫ ᱫᱤᱱ ᱫᱚ ᱱᱩᱱ ᱡᱳᱨ ᱠᱷᱟᱞᱚ ᱰᱷᱤᱯᱚᱜ ᱠᱟᱱᱟ, ᱛᱚ ᱥᱟᱭᱠᱮᱞ ᱛᱮᱦᱚᱸ ᱵᱟᱢ ᱦᱮᱡ ᱥᱮᱱ ᱫᱟᱲᱮᱭᱟᱜᱼᱟ ᱥᱮ ᱛᱟᱲᱟᱢ ᱛᱮᱦᱚᱸ ᱵᱟᱢ ᱦᱮᱡ ᱥᱮᱱ ᱫᱟᱲᱮᱭᱟᱜᱼᱟ᱾ ᱡᱟ ᱯᱷᱚᱲᱟ ᱨᱮ ᱵᱟᱹᱫᱽ ᱵᱟᱹᱫᱽ ᱛᱮᱞᱮ ᱦᱤᱡᱩᱜ ᱥᱮᱱᱚᱜ ᱠᱟᱱᱟ ᱛᱟᱲᱟᱢ ᱦᱚᱲ ᱫᱚ, ᱜᱟᱹᱰᱤ ᱢᱚᱴᱚᱨ ᱛᱟᱦᱮᱸ ᱠᱟᱛᱮ ᱦᱚᱸ ᱪᱤᱠᱟᱹᱭᱟᱢ? ᱟᱫᱚ ᱢᱟ ᱚᱸᱰᱮ ᱠᱚ ᱫᱚᱦᱚ ᱠᱟᱜ ᱛᱮ ᱛᱟᱲᱟᱢ ᱛᱟᱲᱟᱢ ᱛᱮᱞᱮ ᱦᱤᱡᱩᱜ ᱥᱮᱱᱚᱜ ᱠᱟᱱᱟ᱾ ᱟᱫᱚ ᱚᱠᱟ ᱢᱟ ᱡᱩᱫᱤ ᱚᱱᱠᱟ ᱢᱮᱱᱟᱜ ᱜᱮᱭᱟ, ᱱᱚᱜᱼᱚ ᱱᱚᱝᱠᱟ ᱚᱥᱩᱵᱤᱫᱷᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 76 ᱥᱮᱨᱢᱟ ᱦᱩᱭᱮᱱᱟ᱾ ᱟᱡᱟᱫᱤ ᱢᱚᱦᱳᱛᱥᱚᱵ ᱦᱚᱸᱠᱚ ᱢᱟᱱᱟᱣ ᱠᱮᱜᱼᱟ, ᱡᱮ ᱯᱷᱩᱨᱜᱟᱹᱞ ᱠᱟᱛᱮ ᱵᱷᱟᱨᱚᱛ ᱫᱤᱥᱚᱢ ᱨᱮ ᱟᱹᱰᱤᱜᱟᱱ ᱦᱚᱲ, ᱟᱹᱫᱤᱵᱟᱹᱥᱤ ᱠᱚ ᱮᱢᱟᱱ ᱠᱚ ᱱᱟᱯᱟᱭ ᱨᱮᱜᱮ ᱢᱮᱱᱟᱜ ᱠᱚᱣᱟ᱾ ᱢᱮᱱᱠᱷᱟᱱ ᱯᱨᱚᱠᱨᱤᱛᱤ ᱥᱚᱛᱭᱟᱥᱚᱛᱭᱚ ᱧᱮᱞ ᱞᱮᱠᱷᱟᱱ ᱫᱚ ᱱᱤᱛ ᱫᱷᱟᱹᱨᱤᱡ ᱟᱹᱫᱤᱵᱟᱹᱥᱤ ᱠᱚᱫᱚ ᱚᱱᱠᱟᱜᱮ ᱦᱚᱭᱨᱟᱱ ᱦᱟᱨᱠᱮᱛ ᱨᱮᱜᱮ ᱢᱮᱱᱟᱜ ᱠᱚᱣᱟ᱾ ᱚᱠᱟ ᱨᱮᱫᱚ ᱧᱩ ᱫᱟᱜ ᱵᱟᱹᱱᱩᱜᱼᱟ ᱟᱨ ᱚᱠᱟ ᱨᱮᱫᱚ ᱰᱟᱦᱟᱨ ᱵᱟᱹᱱᱩᱜᱼᱟ᱾ ᱚᱱᱠᱟᱱ ᱢᱤᱫ ᱪᱤᱛᱟᱹᱨ ᱧᱮᱞ ᱧᱟᱢ ᱟᱠᱟᱱᱟ, ᱡᱟᱦᱟᱸ ᱨᱮᱫᱚ ᱴᱷᱤᱠ ᱥᱮ ᱥᱚᱲᱚᱠ ᱵᱟᱹᱱᱩᱜ ᱛᱮ ᱩᱱᱠᱩ ᱥᱚᱲᱚᱠ ᱪᱚᱴ ᱨᱮ ᱢᱤᱢᱤᱫ ᱴᱷᱤᱴᱬᱟᱹᱜ ᱴᱷᱤᱴᱬᱟᱹᱜ ᱫᱷᱟᱹᱨᱤᱡ ᱰᱷᱚᱰᱟ ᱟᱠᱟᱱᱟ, ᱡᱟᱦᱟᱸ ᱯᱷᱚᱲᱚ ᱨᱮᱠᱤ ᱚᱱᱟ ᱰᱷᱚᱰᱟ ᱨᱮ ᱫᱟᱜ ᱠᱚ ᱯᱮᱨᱮᱡ ᱟᱠᱟᱱᱟ᱾ ᱱᱤᱛᱚᱜ ᱡᱟᱹᱯᱩᱫ ᱫᱤᱱ ᱠᱟᱱᱟ, ᱫᱟᱜ ᱯᱮᱨᱮᱡ ᱟᱠᱟᱱᱟ᱾ ᱟᱨ ᱱᱤᱭᱟᱹ ᱚᱠᱛᱚ ᱨᱮ ᱡᱩᱫᱤ ᱚᱱᱟ ᱟᱹᱛᱩ ᱦᱚᱲ ᱠᱚ ᱨᱩᱣᱟᱹ ᱵᱮᱢᱟᱨᱚᱜᱼᱟ ᱪᱮ ᱟᱡᱟᱨ ᱵᱮᱢᱟᱨᱚᱜᱼᱟ, ᱮᱱᱠᱷᱟᱱ ᱟᱢᱵᱩᱞᱟᱱᱥ ᱚᱱᱟ ᱟᱹᱛᱩ ᱛᱮ ᱵᱟᱝ ᱥᱮᱴᱮᱨ ᱫᱟᱲᱮᱭᱟᱜᱼᱟ᱾ 2 ᱠᱤᱞᱳᱢᱤᱴᱟᱨ ᱫᱷᱟᱹᱨᱤᱡ ᱜᱚᱜ ᱠᱟᱛᱮ ᱥᱮᱴᱮᱨ ᱟᱠᱚᱛᱮ ᱰᱟᱠᱛᱚᱨ ᱠᱷᱟᱱᱟ ᱠᱚ ᱥᱮᱴᱮᱨᱚᱜᱼᱟ᱾ ᱚᱱᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱷᱩᱱᱴᱟᱹ ᱟᱨ ᱜᱳᱯᱚᱵᱚᱱᱫᱷᱩ ᱱᱚᱜᱚᱨ ᱵᱞᱚᱠ ᱨᱮᱭᱟᱜ ᱥᱚᱝᱡᱳᱜᱽ, ᱢᱮᱱᱫᱚ ᱠᱷᱩᱱᱴᱟᱹ ᱵᱞᱚᱠ ᱨᱮᱱᱟᱝ ᱜᱚᱰᱤᱜᱟ ᱯᱚᱧᱪᱟᱭᱮᱛ ᱨᱮᱱᱟᱝ ᱠᱟᱹᱱᱦᱟᱹᱭᱵᱚᱸᱫᱽ ᱟᱨ ᱜᱳᱯᱚᱵᱚᱱᱫᱷᱩ ᱱᱚᱜᱚᱨ ᱵᱞᱚᱠ ᱨᱮᱱᱟᱝ ᱥᱤᱲᱟᱹᱜᱷᱟᱹᱴᱤ ᱯᱚᱧᱪᱟᱭᱮᱛ ᱨᱮᱭᱟᱜ ᱚᱛᱟᱱᱩᱴᱤ ᱟᱹᱛᱩ ᱥᱚᱝᱡᱳᱜᱽ ᱨᱮᱭᱟᱜ ᱦᱚᱨ, ᱡᱟᱦᱟᱸ ᱫᱚ ᱠᱟᱹᱱᱦᱟᱹᱭᱵᱚᱸᱫᱽ ᱠᱷᱚᱱ ᱚᱛᱟᱱᱩᱴᱤ ᱥᱮᱱᱚᱜ ᱦᱚᱨ 2 ᱠᱤᱞᱳᱢᱤᱴᱟᱨ ᱚᱱᱠᱟᱱ ᱵᱟᱹᱲᱤᱡ ᱟᱠᱟᱱᱟ ᱪᱮ ᱠᱷᱟᱨᱟᱯ ᱟᱠᱟᱱᱟ ᱫᱚ ᱴᱷᱤᱴᱬᱟᱹᱜ ᱫᱷᱟᱹᱨᱤᱡ ᱥᱚᱲᱚᱠ ᱪᱚᱴ ᱨᱮ ᱰᱷᱚᱰᱟ ᱟᱠᱟᱱᱟ, ᱡᱟᱦᱟᱸ ᱠᱷᱟᱹᱛᱤᱨ ᱛᱮ ᱦᱚᱲ ᱦᱤᱡᱩᱜ ᱥᱮᱱᱚᱜ ᱨᱮ ᱟᱹᱰᱤ ᱠᱚ ᱦᱚᱭᱨᱟᱱᱚᱜ ᱠᱟᱱᱟ᱾ ᱚᱠᱟ ᱨᱮᱫᱚ ᱛᱟᱲᱟᱢ ᱛᱟᱲᱟᱢ ᱛᱮᱠᱚ ᱥᱮᱱᱚᱜ ᱠᱟᱱᱟ, ᱵᱟᱭᱤᱠ ᱦᱚᱸ ᱴᱷᱤᱠ ᱥᱮ ᱵᱟᱭ ᱥᱮᱱ ᱫᱟᱲᱮᱭᱟᱜ ᱠᱟᱱᱟ᱾ ᱟᱨ ᱱᱚᱝᱠᱟᱱ ᱦᱟᱞᱚᱛ ᱨᱮ ᱡᱩᱫᱤ ᱚᱱᱟ ᱴᱚᱞᱟ ᱨᱮ ᱟᱡᱟᱨ ᱵᱮᱢᱟᱨ ᱦᱩᱭᱩᱜ ᱠᱷᱟᱱ, ᱮᱱᱠᱷᱟᱱ 2 ᱠᱤᱞᱳᱢᱤᱴᱟᱨ ᱫᱷᱟᱹᱨᱤᱡ ᱜᱚᱜ ᱯᱟᱨᱚᱢ ᱛᱮ ᱦᱩᱭ ᱟᱠᱚ ᱠᱟᱱᱟ᱾ ᱤᱱᱟᱹ ᱛᱟᱭᱚᱢ ᱟᱢᱵᱩᱞᱟᱱᱥ ᱛᱮ ᱢᱮᱰᱤᱠᱮᱞ ᱠᱚ ᱤᱫᱤᱭᱮᱫ ᱠᱚᱣᱟ᱾ ᱟᱹᱛᱩ ᱦᱚᱲ ᱠᱚ ᱢᱮᱱ ᱟᱠᱟᱫᱼᱟ, ᱟᱹᱰᱤ ᱩᱥᱟᱹᱨᱟ ᱡᱩᱫᱤ ᱱᱚᱣᱟ ᱥᱚᱲᱚᱠ ᱵᱟᱠᱚ ᱴᱷᱤᱠ ᱟᱞᱮᱭᱟ, ᱮᱱᱠᱷᱟᱱ ᱫᱚ ᱩᱫᱽᱲᱟᱹ ᱵᱟᱹᱨᱯᱟᱫᱟ ᱦᱚᱨ ᱞᱮ ᱡᱟᱸᱜᱮᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱪᱚᱞᱚ, ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱚᱱ ᱵᱟᱥᱠᱮ᱾ ᱟᱹᱛᱩ ᱫᱚ ᱚᱫᱟᱞᱩᱴᱤ, ᱚᱛᱟᱱᱩᱴᱤ᱾ ᱟᱪᱪᱷᱟ, ᱪᱮᱫ ᱪᱤᱠᱟᱹ ᱟᱠᱟᱱᱟ? ᱪᱤᱠᱟᱹ ᱢᱮᱱᱛᱮ ᱫᱚ ᱟᱞᱮ ᱱᱚᱣᱟ ᱠᱚᱱᱚᱭᱵᱚᱱᱫ ᱠᱷᱚᱱ ᱚᱫᱟᱞᱩᱴᱤ ᱦᱚᱨ ᱱᱚᱝᱠᱟ ᱠᱷᱟᱨᱟᱯ ᱟᱠᱟᱱᱟ ᱫᱚ, ᱡᱟᱦᱟᱸ ᱯᱚᱨᱮ ᱨᱩᱣᱟᱹ ᱦᱟᱹᱥᱩ ᱮᱢᱟᱱ ᱠᱚᱨᱮ ᱵᱚᱦᱩ ᱞᱮ ᱚᱥᱩᱵᱤᱫᱷᱟᱜ ᱠᱟᱱᱟ᱾ ᱟᱞᱮ ᱡᱟᱦᱟᱸ ᱥᱮᱫ ᱜᱮᱞᱮ ᱪᱟᱞᱟᱜ, ᱠᱤᱱᱛᱩ ᱚᱫᱟᱞᱩᱴᱤ ᱠᱷᱚᱱ ᱠᱚᱱᱚᱭᱵᱚᱱᱫ ᱪᱷᱚᱠᱚ ᱵᱟᱞᱮ ᱩᱰᱩᱠ ᱞᱮᱱᱠᱷᱟᱱ ᱫᱚ ᱦᱚᱨ ᱜᱮ ᱵᱟᱹᱪᱩᱜ ᱟᱱᱟ᱾ ᱟᱫᱚ ᱱᱚᱣᱟ ᱡᱟᱹᱯᱩᱫ ᱫᱤᱱ ᱨᱮᱢᱟ ᱛᱟᱹᱦᱩᱸ ᱮᱴᱠᱮᱴᱚᱬᱮ, ᱥᱤᱛᱩᱝ ᱫᱤᱱ ᱠᱟᱛᱷᱟ ᱢᱟ ᱡᱟᱦᱟᱸ ᱠᱟᱱ ᱜᱮ, ᱠᱤᱱᱛᱩ ᱡᱟᱹᱯᱩᱫ ᱫᱤᱱ ᱫᱚ ᱟᱹᱰᱤ ᱜᱮ ᱚᱥᱩᱵᱤᱫᱷᱟ, ᱡᱟᱦᱟᱸ ᱯᱚᱨᱮ ᱨᱮ ᱨᱩᱜᱤ ᱠᱚᱦᱚᱸ ᱵᱟᱞᱮ ᱤᱫᱤ ᱫᱟᱲᱮᱭᱟᱠᱚ ᱠᱟᱱᱟ᱾ ᱟᱨ 43 ᱵᱚᱨᱥᱚ ᱜᱟᱱ ᱦᱩᱭᱱᱟ, ᱱᱚᱣᱟ ᱫᱚ ᱠᱟᱹᱢᱤ ᱜᱮ ᱵᱟᱭ ᱦᱩᱭᱩᱜ ᱠᱟᱱᱟ᱾ ᱥᱚᱨᱯᱚᱧᱪ ᱠᱚᱦᱚᱸ ᱵᱟᱠᱚ ᱧᱮᱞ ᱧᱟᱢ ᱫᱟᱲᱮᱭᱟᱜ ᱠᱟᱱᱟ, ᱵᱤᱰᱤᱳ ᱠᱚ ᱮᱢᱟᱱ ᱠᱚᱦᱚᱸ ᱵᱟᱠᱚ ᱧᱮᱞ ᱧᱟᱢ ᱫᱟᱲᱮᱭᱟᱜ ᱠᱟᱱᱟ, ᱡᱟᱦᱟᱸ ᱯᱚᱨᱮ ᱟᱞᱮ ᱟᱹᱰᱤ ᱜᱟᱱ ᱞᱮ ᱚᱥᱩᱵᱤᱫᱷᱟᱜ ᱠᱟᱱᱟ᱾ ᱟᱪᱪᱷᱟ, ᱱᱚᱣᱟ ᱤᱫᱤ ᱠᱟᱛᱮ ᱥᱚᱨᱯᱚᱧᱪ ᱵᱤᱰᱤᱳ ᱠᱚᱯᱮ ᱞᱟᱹᱭ ᱟᱠᱟᱫ ᱠᱚᱣᱟ, ᱦᱚᱨ ᱛᱟᱞᱮ ᱵᱟᱹᱲᱤᱡ ᱟᱠᱟᱱᱟ? ᱦᱚᱸ, ᱦᱚᱸ, ᱥᱚᱨᱯᱚᱧᱪ ᱟᱞᱮ ᱮᱯᱞᱤᱠᱮᱥᱚᱱ ᱞᱮ ᱮᱢ ᱠᱟᱣᱫᱮᱭᱟ, ᱚᱯᱷᱤᱥ ᱨᱮ ᱥᱮᱱ ᱠᱟᱛᱮ ᱵᱟᱨ ᱯᱮ ᱫᱷᱟᱣ, ᱮᱱᱦᱚᱸ ᱩᱱᱠᱤᱱ ᱦᱚᱸ ᱵᱟᱹᱠᱤᱱ ᱟᱸᱡᱚᱢ ᱟᱠᱟᱫᱼᱟ᱾ ᱟᱨ ᱱᱚᱜᱼᱚᱭ ᱦᱚᱨ ᱢᱟ ᱠᱷᱟᱨᱟᱯ ᱜᱮ ᱧᱮᱞᱚᱜ ᱠᱟᱱᱟ, ᱡᱩᱫᱤ ᱡᱟᱹᱯᱩᱫ ᱫᱤᱱ ᱟᱯᱮ ᱴᱚᱞᱟ ᱨᱮ ᱡᱟᱦᱟᱸ ᱨᱳᱜᱽ ᱟᱡᱟᱨ ᱦᱩᱭ ᱞᱮᱱᱠᱷᱟᱱ ᱚᱠᱟ ᱞᱮᱠᱟᱛᱮ ᱢᱮᱰᱤᱠᱮᱞ ᱯᱮ ᱤᱫᱤᱭᱮᱫ ᱠᱚᱣᱟ? ᱟᱫᱚ 108 ᱠᱚ ᱵᱟᱭ ᱦᱤᱡᱩᱜ ᱠᱟᱱᱟ, ᱜᱚᱜ ᱚᱰᱚᱠ ᱠᱟᱛᱮ ᱦᱟᱱᱛᱮ ᱠᱷᱚᱱ ᱜᱟᱹᱰᱤ ᱨᱮ ᱞᱟᱫᱮ ᱦᱩᱭᱩᱜ ᱠᱟᱱᱟ᱾ ᱟᱫᱚ ᱪᱮᱫ ᱵᱤᱱ ᱢᱮᱱᱟ, ᱡᱩᱫᱤ ᱥᱚᱨᱠᱟᱨ ᱱᱚᱝᱠᱟ ᱜᱮ ᱚᱱᱦᱮᱲᱟ ᱠᱟᱛᱮ ᱫᱚᱦᱚ ᱯᱮᱭᱟ, 35 ᱵᱚᱨᱥᱚ ᱢᱟᱭ ᱫᱚᱦᱚ ᱠᱮᱫ ᱯᱮᱭᱟ, ᱟᱨᱦᱚᱸ ᱚᱱᱦᱮᱲᱟ ᱠᱟᱛᱮ ᱫᱚᱦᱚ ᱯᱮ ᱠᱷᱟᱱ ᱪᱮᱫ ᱯᱮ ᱪᱤᱠᱟᱹᱭᱟ? ᱟᱨ ᱱᱤᱛᱚᱜ ᱡᱟᱦᱟᱸ ᱟᱞᱮ ᱢᱚᱱᱮ ᱟᱠᱟᱜᱼᱟ, ᱡᱩᱫᱤ ᱱᱚᱝᱠᱟ ᱜᱮ ᱵᱟᱭ ᱛᱮᱭᱟᱨ ᱞᱮᱠᱷᱟᱱ ᱫᱚ, ᱟᱨ ᱠᱤᱪᱷᱩ ᱫᱤᱱ ᱯᱚᱨᱮ ᱫᱚ ᱟᱞᱮ ᱥᱚᱲᱚᱠ ᱨᱮᱞᱮ ᱫᱩᱲᱩᱵᱼᱟ, ᱟᱫᱚ ᱜᱟᱹᱰᱤ ᱢᱚᱴᱚᱨ ᱞᱮ ᱵᱚᱱᱫᱟ, ᱵᱟᱞᱮ ᱯᱟᱨᱚᱢ ᱦᱚᱪᱚ ᱟᱠᱚᱣᱟ ᱪᱤᱞᱤ ᱦᱚᱸ᱾ ᱩᱯᱨᱩᱢ ᱫᱚ ᱦᱩᱭᱩᱜ ᱠᱟᱱᱟ ᱱᱚᱨᱮᱱᱫᱨᱚ ᱦᱮᱢᱵᱨᱚᱢ, ᱟᱨ ᱚᱲᱟᱜ ᱫᱚ ᱛᱟᱞᱮ ᱚᱫᱟᱞᱩᱴᱤ᱾ ᱪᱮᱫ ᱠᱚ ᱚᱥᱩᱵᱤᱫᱷᱟ ᱛᱟᱯᱮ ᱞᱟᱹᱭ? ᱚᱥᱩᱵᱤᱫᱷᱟ ᱫᱚ ᱡᱮ ᱟᱞᱮ ᱚᱫᱟᱞᱩᱴᱤ ᱜᱨᱟᱢ ᱠᱷᱚᱱ ᱱᱚᱣᱟ ᱥᱚᱲᱚᱠ ᱨᱟᱠᱟᱵ ᱩᱱ ᱡᱳᱨ ᱞᱮ ᱠᱚᱥᱴᱚᱜ ᱠᱟᱱᱟ ᱫᱚ᱾ ᱟᱨ ᱡᱟᱹᱯᱩᱫ ᱫᱤᱱ ᱫᱚ ᱱᱩᱱ ᱡᱳᱨ ᱠᱷᱟᱞᱚ ᱰᱷᱤᱯᱟᱹᱜ ᱠᱟᱱᱟ ᱛᱚ, ᱥᱟᱭᱠᱮᱞ ᱛᱮᱦᱚᱸ ᱵᱟᱢ ᱦᱮᱡ ᱥᱮᱱ ᱫᱟᱲᱮᱭᱟᱜᱼᱟ ᱥᱮ ᱛᱟᱲᱟᱢ ᱛᱮᱦᱚᱸ ᱵᱟᱢ ᱦᱮᱡ ᱥᱮᱱ ᱫᱟᱲᱮᱭᱟᱜᱼᱟ᱾ ᱡᱟ ᱯᱷᱚᱲᱟ ᱨᱮ ᱵᱟᱹᱫᱽ ᱵᱟᱹᱫᱽ ᱛᱮᱞᱮ ᱦᱤᱡᱩᱜ ᱥᱮᱱᱚᱜ ᱠᱟᱱᱟ ᱛᱟᱲᱟᱢ ᱦᱚᱲ ᱫᱚ᱾ ᱜᱟᱹᱰᱤ ᱢᱚᱴᱚᱨ ᱛᱟᱦᱮᱸ ᱠᱟᱛᱮ ᱦᱚᱸ ᱪᱤᱠᱟᱹᱭᱟᱢ? ᱟᱫᱚ ᱢᱟ ᱚᱱᱟ ᱠᱚ ᱫᱚᱦᱚ ᱠᱟᱜ ᱛᱮ ᱛᱟᱲᱟᱢ ᱛᱟᱲᱟᱢ ᱛᱮᱞᱮ ᱦᱤᱡᱩᱜ ᱥᱮᱱᱚᱜ ᱠᱟᱱᱟ᱾ ᱟᱫᱚ ᱚᱠᱟ ᱢᱟ ᱡᱩᱫᱤ ᱚᱱᱠᱟ ᱢᱮᱱᱟᱜ ᱜᱮᱭᱟ, ᱱᱚᱜᱼᱚ ᱱᱚᱝᱠᱟ ᱚᱥᱩᱵᱤᱫᱷᱟ᱾ ᱡᱮ ᱱᱚᱣᱟ ᱵᱤᱥᱚᱭ ᱛᱮᱦᱚᱸ ᱟᱞᱮ ᱥᱤᱞᱟᱹᱣᱴᱤ ᱯᱚᱧᱪᱟᱭᱮᱛ ᱨᱤᱱᱤᱡ ᱥᱚᱨᱯᱚᱧᱪ ᱴᱷᱮᱱ ᱦᱚᱸ ᱵᱟᱨ ᱯᱮ ᱡᱮᱠᱷᱟ ᱞᱮ ᱮᱢ ᱞᱮᱫ ᱛᱟᱦᱮᱸᱫ ᱫᱚᱨᱠᱷᱟᱥᱛᱚ, ᱟᱨ BDO ᱴᱷᱮᱱ ᱦᱚᱸᱞᱮ ᱮᱢ ᱞᱮᱫ ᱛᱟᱦᱮᱸ ᱠᱟᱱ ᱜᱮᱭᱟ᱾ ᱟᱨ ᱱᱚᱝᱠᱟ ᱜᱮ ᱥᱚᱲᱚᱠ ᱢᱟ ᱟᱹᱰᱤ ᱥᱮᱫᱟᱭ ᱠᱷᱚᱱ ᱢᱮᱱ ᱞᱮᱠᱷᱟᱱ ᱢᱟ ᱟᱞᱮ ᱵᱟᱵᱟ ᱠᱚ ᱵᱤᱫᱟᱹᱞ ᱠᱷᱚᱱ ᱜᱮ ᱱᱚᱝᱠᱟ ᱫᱚᱞᱮ ᱧᱮᱞ ᱟᱹᱜᱩ ᱟᱠᱟᱫ ᱜᱮᱭᱟ, ᱱᱚᱝᱠᱟ ᱠᱷᱟᱨᱟᱯ ᱜᱮ᱾ ᱟᱫᱚ ᱯᱟᱹᱦᱤᱞ ᱠᱷᱚᱱ ᱜᱮᱞᱮ ᱧᱮᱞ ᱟᱹᱜᱩᱭᱮᱫ ᱜᱮᱭᱟ ᱱᱚᱝᱠᱟ ᱠᱷᱟᱞᱚ, ᱟᱫᱚ ᱵᱟᱠᱚ ᱦᱮᱛᱟᱦᱟᱜ ᱠᱟᱱ ᱛᱟᱞᱮᱭᱟ᱾ ᱪᱮᱫ ᱞᱮᱠᱟ ᱨᱮᱯᱮ ᱥᱟᱦᱟᱣ ᱟᱠᱟᱫ ᱩᱱᱟᱹᱜ ᱫᱤᱱ ᱱᱚᱝᱠᱟ ᱚᱵᱚᱥᱛᱟ ᱨᱮ ᱢᱮᱱᱟᱜ ᱯᱮᱭᱟ? ᱟᱫᱚ ᱥᱟᱦᱟᱣ ᱠᱟᱛᱮ ᱦᱚᱸ ᱟᱞᱮ ᱢᱟᱞᱮ ᱫᱟᱹᱲ ᱵᱟᱲᱟᱜ ᱠᱟᱱ ᱜᱮᱭᱟ, ᱚᱯᱷᱤᱥ ᱦᱚᱸ ᱟᱹᱰᱤ ᱡᱮᱠᱷᱟ ᱜᱮᱞᱮ ᱪᱟᱞᱟᱣ ᱟᱠᱟᱱ ᱜᱮᱭᱟ, ᱮᱱᱛᱮ ᱨᱮᱦᱚᱸ ᱵᱟᱨ ᱯᱮ ᱯᱩᱱ ᱡᱮᱠᱷᱟ ᱞᱮ ᱪᱟᱞᱟᱣ ᱠᱟᱛᱮ ᱦᱚᱸ ᱡᱩᱫᱤ ᱵᱟᱠᱚ ᱵᱟᱛᱟᱣᱮᱫ ᱠᱟᱱ ᱛᱟᱞᱮᱭᱟ, ᱟᱫᱚ ᱱᱟᱦᱟᱜ ᱞᱮ ᱞᱟᱸᱜᱟ ᱪᱟᱵᱟ ᱟᱠᱟᱱᱟ᱾ ᱱᱤᱛᱚᱜ ᱫᱚ ᱡᱟᱦᱟᱸ ᱯᱷᱚᱲᱚ ᱨᱮ ᱡᱩᱫᱤ ᱦᱚᱸ ᱱᱤᱛᱚᱜ ᱥᱚᱨᱠᱟᱨ ᱟᱞᱮ ᱩᱱᱟᱹᱝ ᱨᱟᱜ ᱥᱚᱛᱮ ᱦᱚᱸ ᱡᱩᱫᱤ ᱟᱞᱮᱭᱟᱜ ᱫᱟᱹᱵᱤ ᱵᱟᱭ ᱯᱩᱨᱚᱱ ᱞᱮᱠᱟᱞᱮ ᱵᱩᱡᱷᱟᱹᱣᱮᱫ ᱜᱮᱭᱟ, ᱛᱚᱵᱮ ᱡᱟᱦᱟᱸ ᱯᱷᱚᱲᱚ ᱨᱮ ᱟᱞᱮ ᱫᱚ ᱱᱟᱦᱟᱜ ᱞᱮ ᱢᱚᱱᱮ ᱟᱠᱟᱫᱼᱟ ᱟᱨ ᱨᱳᱰ ᱞᱮ ᱟᱠᱚᱴᱟ, ᱟᱨ ᱦᱚᱲ ᱦᱚᱸ ᱵᱟᱞᱮ ᱯᱟᱨᱚᱢ ᱦᱚᱪᱚ ᱟᱠᱚᱣᱟ᱾ ᱟᱫᱚ ᱚᱸᱰᱮ ᱠᱷᱚᱱ ᱜᱮ ᱡᱟᱦᱟᱱᱟᱜ ᱩᱯᱟᱹᱭ ᱦᱩᱭᱩᱜ, ᱡᱟᱦᱟᱸᱭ ᱠᱚᱠᱚ ᱦᱤᱡᱩᱜ ᱠᱷᱟᱱ ᱮᱸᱰᱮ ᱱᱟᱜ ᱟᱞᱮᱭᱟᱜ ᱫᱚ ᱡᱳᱨ ᱫᱚ ᱦᱩᱭᱩᱜᱼᱟ᱾ ᱡᱚᱦᱟᱨ ᱜᱮ, ᱟᱹᱞᱤᱧ ᱫᱚ ᱨᱟᱢᱟ ᱢᱩᱨᱢᱩ, ᱚᱫᱟᱞᱩᱴᱤ ᱜᱨᱟᱢ ᱨᱤᱱᱤᱡ ᱦᱚᱲ ᱠᱟᱱᱟᱞᱤᱧ᱾ ᱡᱟᱦᱟᱸ ᱯᱚᱲᱚ ᱨᱮ ᱦᱩᱭᱩᱜ ᱠᱟᱱᱟ ᱠᱚᱱᱦᱮᱵᱚᱸᱫᱽ ᱠᱷᱚᱱ ᱚᱫᱟᱞᱩᱴᱤ ᱦᱚᱨ, ᱡᱟᱦᱟᱸ ᱯᱚᱲᱚ ᱱᱚᱝᱠᱟ ᱜᱮ ᱠᱷᱟᱨᱟᱯ ᱟᱠᱟᱱᱟ, ᱟᱫᱚ ᱟᱹᱰᱤ ᱵᱤᱥᱛᱩᱨ ᱠᱷᱟᱨᱟᱯ ᱟᱠᱟᱱᱟ᱾ ᱟᱹᱰᱤᱜᱟᱱ ᱡᱚᱛᱚ ᱦᱚᱲ ᱠᱚ ᱥᱟᱞᱟᱜ ᱜᱟᱞᱢᱟᱨᱟᱣ ᱵᱟᱲᱟ ᱟᱠᱟᱫ ᱜᱮᱭᱟ, ᱚᱱᱟ ᱴᱚᱞᱟ ᱠᱚᱨᱮᱱ ᱦᱚᱲ ᱠᱚᱦᱚᱸ, ᱟᱠᱚᱨᱮᱱ BDO ᱠᱚ ᱟᱨ ᱣᱟᱨᱰ ᱢᱮᱢᱵᱚᱨ ᱠᱚ ᱟᱨ ᱥᱚᱨᱯᱚᱧᱪ ᱠᱚᱞᱮ ᱞᱟᱹᱭ ᱟᱠᱟᱫ ᱠᱚᱣᱟ᱾ ᱵᱟᱨᱚᱢᱵᱟᱨ ᱞᱮ ᱟᱠᱚ ᱥᱟᱞᱟᱜ ᱞᱮ ᱡᱳᱜᱟᱡᱳᱜᱽ ᱠᱟᱜᱼᱟ, ᱦᱩᱸ ᱦᱩᱸ ᱠᱚ ᱢᱮᱱᱟ, ᱛᱮ ᱟᱹᱰᱤ ᱜᱮ ᱵᱟᱨ ᱴᱨᱤᱯ ᱜᱟᱱ ᱠᱚ ᱜᱤᱰᱤ ᱛᱩᱢᱵᱩᱨᱩᱢ ᱠᱚ ᱢᱮᱱᱟ, ᱦᱚᱸ ᱠᱟᱹᱢᱤ ᱠᱮᱜᱼᱟ ᱞᱮ᱾ ᱜᱷᱟᱱᱮ ᱜᱮᱠᱚ ᱮᱲᱮ ᱟᱠᱟᱫ ᱞᱮᱭᱟ, ᱵᱟᱠᱚ ᱥᱟᱯᱳᱨᱴᱮᱫ ᱞᱮᱭᱟ, ᱡᱟᱦᱟᱸ ᱯᱷᱚᱲᱚ ᱨᱮ ᱟᱫᱚ ᱟᱞᱮ ᱞᱮ ᱨᱟᱹᱜᱤ ᱪᱟᱵᱟ ᱟᱠᱟᱱᱟ᱾ ᱱᱤᱛᱚᱜ ᱫᱚ ᱱᱟᱹᱞᱦᱟᱹ ᱯᱚᱞᱚ ᱞᱮ ᱨᱟᱹᱯᱩᱫᱟ, ᱚᱸᱰᱮ ᱞᱮ ᱫᱩᱲᱩᱵᱼᱟ᱾ ᱡᱩᱫᱤ ᱥᱚᱨᱠᱟᱨ ᱢᱤᱫ ᱫᱤᱱ ᱵᱷᱤᱛᱨᱤ ᱵᱟᱭ ᱟᱸᱡᱚᱢᱟ, ᱵᱟᱨᱥᱤᱧ ᱵᱷᱤᱛᱨᱤ ᱵᱟᱭ ᱟᱸᱡᱚᱢ ᱛᱟᱞᱮᱭᱟ, ᱧᱮᱞ ᱤᱫᱤ ᱢᱟ, ᱱᱚᱰᱮ ᱦᱮᱡ ᱠᱟᱛᱮ ᱜᱮ ᱛᱚᱫᱚᱱᱛᱚ ᱵᱷᱮᱡᱟ ᱠᱚᱢᱟ ᱟᱡ ᱨᱮᱱ ᱠᱚᱨᱢᱚᱪᱟᱨᱤ, ᱟᱨ ᱵᱟᱝᱠᱷᱟᱱ ᱫᱚ ᱟᱹᱰᱤ ᱢᱩᱥᱠᱤᱞ ᱠᱟᱛᱷᱟ ᱦᱩᱭᱩᱜᱼᱟ᱾ ᱟᱞᱮ ᱫᱚ ᱢᱚᱱᱮ ᱩᱨᱤᱡ ᱟᱠᱟᱫ ᱞᱮ, ᱟᱫᱚ ᱜᱤᱫᱽᱨᱟᱹ ᱯᱤᱫᱽᱨᱟᱹ ᱞᱮ ᱩᱰᱩᱠᱚᱜᱼᱟ, ᱚᱸᱰᱮ ᱫᱟᱠᱟ ᱩᱛᱩ ᱞᱮ ᱪᱚᱸᱫᱟ, ᱚᱸᱰᱮ ᱜᱮ ᱦᱟᱸᱜ ᱞᱮ ᱤᱭᱟᱹ, ᱟᱞᱮ ᱫᱚ ᱡᱮᱛᱮ ᱞᱮ ᱜᱩᱡᱩᱜ ᱠᱟᱱᱟ, ᱟᱞᱮ ᱢᱟ ᱨᱩᱣᱟᱹ ᱦᱟᱹᱥᱩ ᱵᱟᱞᱮ ᱩᱰᱩᱠ ᱫᱟᱲᱮᱭᱟᱜ ᱠᱟᱱᱟ ᱥᱮ᱾ ᱦᱚᱨ ᱟᱹᱰᱤ ᱜᱟᱱ ᱠᱷᱟᱨᱟᱯ᱾ ᱛᱤᱱᱟᱹᱜ ᱠᱤᱞᱳᱢᱤᱴᱟᱨ ᱜᱟᱱ ᱱᱚᱝᱠᱟ ᱠᱷᱟᱨᱟᱯ ᱟᱠᱟᱱᱟ? ᱯᱟᱠᱟᱯᱟᱠᱤ ᱦᱩᱭᱩᱜᱼᱟ, ᱱᱚᱣᱟ ᱫᱚ 2 ᱠᱤᱞᱳᱢᱤᱴᱟᱨ ᱫᱚ ᱱᱤᱦᱟᱹᱛᱤ᱾ 2 ᱠᱤᱞᱳᱢᱤᱴᱟᱨ ᱚᱱᱟ ᱴᱚᱞᱟ ᱵᱷᱤᱛᱨᱤ, ᱦᱟᱱᱛᱮ ᱢᱟ ᱚᱱᱟ ᱵᱟᱹᱞᱤᱡᱚᱲᱟ ᱫᱷᱟᱹᱵᱤᱡ ᱛᱮᱢᱟ ᱚᱱᱛᱮ ᱢᱟ ᱩᱱᱠᱩ ᱜᱩᱰᱷᱤᱭᱟᱹ ᱦᱚᱲ ᱛᱮ ᱚᱱᱛᱮ ᱠᱚ ᱛᱟᱦᱮᱸᱭᱮᱱᱟ, ᱩᱱᱠᱩ ᱢᱟ ᱛᱮᱦᱮᱧ ᱵᱟᱞᱮ ᱡᱚᱲᱟᱣ ᱜᱚᱫᱟᱫ ᱠᱚᱜᱮᱭᱟ᱾ ᱮᱱ ᱨᱮᱦᱚᱸ 2 ᱠᱤᱞᱳᱢᱤᱴᱟᱨ ᱫᱚ ᱦᱩᱭᱩᱜᱼᱟ᱾ ᱟᱹᱰᱤ ᱡᱟᱹᱥᱛᱤ ᱠᱷᱟᱨᱟᱯ, ᱥᱟᱭᱠᱮᱞ ᱦᱚᱸ ᱵᱟᱝ ᱪᱟᱞᱟᱜ ᱠᱟᱱᱟ, ᱢᱟᱱᱮ ᱴᱷᱮᱞᱟᱣ ᱠᱟᱛᱮ ᱞᱮ ᱪᱟᱞᱟᱜ ᱠᱟᱱᱟ, ᱵᱟᱭᱤᱠ ᱠᱚᱫᱚ ᱞᱮ ᱵᱟᱥᱟ ᱦᱚᱴᱚ ᱠᱟᱜ ᱠᱟᱱᱟ᱾ ᱡᱟᱹᱯᱩᱫ ᱫᱤᱱ ᱨᱩᱣᱟᱹ ᱦᱟᱹᱥᱩ ᱵᱮᱲᱟ ᱫᱚ ᱪᱮᱫ ᱯᱮ ᱪᱤᱠᱟᱹᱭᱮᱫᱼᱟ? ᱡᱟᱹᱯᱩᱫ ᱫᱤᱱ ᱨᱩᱣᱟᱹ ᱦᱟᱹᱥᱩ ᱵᱮᱲᱟ ᱫᱚ ᱡᱩᱫᱤ 108 ᱠᱚᱢ ᱢᱮᱛᱟᱭ ᱠᱷᱟᱱ ᱫᱚ ᱦᱟᱱᱟ ᱢᱤᱫᱴᱟᱝ ᱠᱩᱞᱦᱟᱹ ᱥᱟᱹᱭ ᱠᱚ ᱢᱮᱛᱟᱜᱼᱟ, ᱚᱸᱰᱮ ᱠᱚ ᱟᱠᱚᱴ ᱦᱚᱴᱚ ᱠᱟᱜ ᱛᱮ ᱜᱟᱹᱰᱤ ᱢᱟ ᱟᱹᱜᱩ ᱠᱚᱯᱮ ᱱᱚᱰᱮ᱾ ᱟᱫᱚ ᱩᱱᱠᱩ ᱫᱚ ᱯᱟᱨᱠᱚᱢ ᱠᱚᱛᱮ ᱞᱮ ᱜᱚᱜ ᱟᱹᱜᱩ ᱠᱚᱣᱟ, ᱟᱨ ᱵᱟᱝᱠᱷᱟᱱ ᱫᱚ ᱥᱟᱭᱠᱮᱞ ᱠᱚᱛᱮ ᱞᱮ ᱴᱷᱮᱞᱟᱣ ᱟᱹᱜᱩᱭᱮᱫ ᱠᱚᱣᱟ᱾ ᱟᱫᱚ ᱠᱷᱩᱵ ᱱᱟᱪᱟᱨ ᱧᱚᱜ ᱠᱚ ᱫᱚᱞᱮ ᱟᱹᱜᱩᱭᱮᱫ ᱠᱚᱣᱟ ᱱᱚᱝᱠᱟ ᱜᱚᱜ ᱠᱟᱛᱮ ᱠᱚ᱾ ᱟᱫᱚ ᱚᱠᱚᱭ ᱠᱚ ᱵᱟᱠᱚ ᱯᱟᱨᱠᱚᱢ ᱩᱛᱟᱹᱨ ᱨᱮᱠᱚ ᱢᱮᱱᱟᱜ ᱠᱚᱣᱟ ᱚᱱᱠᱟᱱ ᱠᱚᱫᱚ᱾ ᱦᱚᱸ, ᱟᱹᱞᱤᱧᱟᱜ ᱧᱩᱛᱩᱢ ᱫᱚ ᱞᱚᱠᱷᱢᱚᱬ ᱥᱚᱨᱮᱱ, ᱟᱹᱛᱩ ᱫᱚ ᱚᱫᱟᱞᱩᱴᱤ᱾ ᱪᱮᱫ ᱠᱚ ᱚᱥᱩᱵᱤᱫᱷᱟ ᱛᱟᱯᱮ ᱞᱟᱹᱭ? ᱚᱥᱩᱵᱤᱫᱷᱟ ᱫᱚ ᱜᱚᱢᱠᱮ ᱱᱚᱣᱟ ᱠᱟᱱᱟ ᱡᱮ ᱠᱚᱱᱦᱮᱵᱚᱱᱫᱷ ᱠᱷᱚᱱ ᱚᱫᱟᱞᱩᱴᱤ ᱵᱷᱤᱛᱨᱤ ᱨᱮ ᱦᱤᱡᱩᱜ ᱠᱟᱱ ᱦᱚᱨ ᱱᱚᱝᱠᱟ ᱠᱷᱟᱨᱟᱯ ᱟᱠᱟᱱᱟ, ᱡᱟᱦᱟᱸ ᱯᱷᱚᱲᱚ ᱨᱮ ᱱᱩᱱᱟᱹᱜ ᱞᱮ ᱦᱟᱨᱠᱮᱛᱚᱜ ᱠᱟᱱᱟ ᱫᱚ ᱟᱫᱚ ᱞᱟᱹᱭ ᱜᱮ ᱵᱟᱝ ᱜᱟᱱᱚᱜᱼᱟ᱾ ᱠᱳᱱᱳᱥᱤ ᱜᱟᱹᱰᱤ ᱢᱚᱴᱚᱨ ᱦᱚᱸ ᱵᱟᱭ ᱦᱤᱡᱩᱜ ᱠᱟᱱᱟ, ᱟᱨ ᱛᱟᱲᱟᱢ ᱛᱮᱱᱤᱡ ᱦᱚᱲ ᱦᱚᱸ ᱰᱷᱚᱰᱟ ᱰᱷᱤᱯᱟᱹ ᱟᱠᱟᱱᱟ, ᱱᱚᱝᱠᱟ ᱢᱤᱢᱤᱫ ᱴᱷᱤᱴᱟᱹᱜ ᱦᱟᱹᱵᱤᱡ ᱫᱟᱜ ᱯᱮᱨᱮᱡ ᱟᱠᱟᱱᱟ᱾ ᱟᱫᱚ ᱦᱤᱡᱩᱜ ᱥᱮᱱᱚᱜ ᱟᱹᱰᱤᱜᱟᱱ ᱞᱮ ᱚᱥᱩᱵᱤᱫᱷᱟᱜ ᱠᱟᱱᱟ᱾ ᱥᱚᱨᱠᱟᱨ ᱪᱮᱫ ᱵᱤᱱ ᱢᱮᱛᱟᱭᱟ ᱱᱚᱣᱟ ᱤᱫᱤ ᱠᱟᱛᱮ? ᱱᱚᱣᱟ ᱤᱫᱤ ᱠᱟᱛᱮ ᱥᱚᱨᱠᱟᱨ ᱞᱤᱧ ᱢᱮᱛᱟᱭ ᱠᱟᱱᱟ, ᱛᱩᱨᱚᱱᱛᱚ ᱱᱚᱣᱟ ᱦᱚᱨ ᱨᱮᱭᱟᱜ ᱠᱟᱹᱴᱤᱡ ᱵᱮᱱᱟᱣ ᱞᱟᱹᱜᱤᱫ ᱦᱩᱭᱩᱜ ᱢᱟ, ᱵᱟᱠᱷᱟᱱ ᱫᱚ ᱟᱹᱰᱤᱜᱟᱱ ᱞᱮ ᱚᱥᱩᱵᱤᱫᱷᱟᱜ ᱠᱟᱱᱟ᱾ ᱵᱟᱝᱞᱮ ᱵᱮᱱᱟᱣ ᱫᱟᱲᱮᱭᱟᱜ, ᱵᱟᱝ ᱵᱮᱱᱟᱣ ᱠᱟᱱ ᱠᱷᱟᱱ ᱟᱫᱚ ᱟᱞᱮ ᱱᱟᱦᱟᱜ ᱱᱤᱛᱚᱜ ᱫᱚᱞᱮ ᱢᱚᱱᱮ ᱪᱟᱵᱟ ᱟᱠᱟᱫᱼᱟ, ᱵᱷᱚᱵᱤᱥᱥᱚᱛ ᱨᱮ ᱟᱞᱮ ᱵᱟᱨᱤᱯᱚᱫᱟ ᱩᱫᱽᱲᱟ ᱦᱚᱨ ᱞᱮ ᱮᱥᱮᱫᱟ, ᱮᱥᱮᱫ ᱠᱟᱛᱮ ᱚᱸᱰᱮ ᱞᱮ ᱟᱞᱮ ᱫᱩᱲᱩᱵᱼᱟ᱾ ᱛᱟᱨᱯᱚᱨᱮ ᱢᱟᱱᱮ ᱯᱨᱚᱥᱟᱥᱚᱱ ᱦᱮᱡ ᱠᱟᱛᱮ ᱠᱚ ᱧᱮᱞ ᱢᱟ ᱪᱮᱫ ᱪᱤᱠᱟᱹ ᱟᱠᱟᱱᱟ ᱢᱮᱱᱛᱮ ᱱᱚᱣᱟ ᱦᱚᱨ ᱨᱮᱭᱟᱜ᱾ ᱵᱟᱝ ᱜᱮ, ᱵᱟᱹᱧ ᱧᱮᱧᱟᱢᱮᱫᱼᱟ᱾ ᱟᱢ ᱵᱷᱟᱜᱮ ᱞᱮᱠᱟᱢ ᱧᱮᱧᱟᱢᱟ᱾ ᱤᱱᱠᱟᱹ ᱫᱷᱟᱨᱟ ᱥᱤᱛᱩᱝ ᱨᱮᱫᱚ ᱵᱟᱭ ᱧᱮᱞᱚᱜᱼᱟ᱾